ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸᱧ ᱥᱚᱦᱚᱨ ᱥᱮᱴᱮᱨ ᱟᱠᱟᱱᱟ ᱫᱤᱥᱟᱹ ᱚᱱᱚᱬᱦᱮ ᱟᱹᱜᱩ ᱠᱟᱛᱮ᱾ ᱢᱟᱲᱟᱝ ᱫᱷᱟᱣ ᱫᱚᱵᱚᱱ ᱟᱸᱡᱚᱢ ᱠᱟᱜᱼᱟ ᱫᱤᱥᱟᱹ ᱨᱮᱱᱟᱜ ᱯᱩᱭᱞᱩ ᱯᱟᱴ᱾ ᱛᱮᱦᱮᱧ ᱫᱚ ᱚᱱᱟ ᱫᱤᱥᱟᱹ ᱨᱮᱱᱟᱜ ᱜᱮ ᱦᱟᱸᱜ ᱫᱚᱥᱟᱨ ᱯᱟᱴ ᱵᱚᱱ ᱟᱸᱡᱚᱢ ᱞᱮᱜᱮ᱾ ᱢᱟ ᱮᱱᱠᱷᱟᱱ ᱟᱸᱡᱚᱢ ᱛᱟᱵᱚᱱ ᱯᱮ᱾ ᱥᱮᱫᱟᱭ ᱞᱮᱠᱟᱜᱮ ᱱᱟᱦᱟᱜ ᱦᱚᱸ ᱦᱩᱭᱩᱜ ᱠᱟᱱ ᱱᱟᱦᱟᱪᱟᱨ ᱨᱚᱰᱚᱡ ᱠᱚᱪᱚᱞᱚᱱ ᱟᱵᱚ ᱛᱟᱞᱟᱨᱮ᱾ ᱫᱤᱥᱟᱹ ᱠᱟᱛᱮ ᱵᱚᱱ ᱧᱮᱞ ᱢᱟ, ᱪᱟᱞᱟᱭᱮᱫ ᱵᱚᱱᱟ ᱠᱚ ᱟᱠᱚ ᱠᱚᱣᱟᱝ ᱪᱟᱞᱟᱨᱮ᱾ ᱟᱨ ᱱᱚᱛᱮ ᱦᱟᱨᱟ ᱛᱚᱨᱟ ᱠᱩᱲᱤ ᱠᱚᱲᱟ ᱧᱮᱞ ᱠᱚᱢ ᱪᱮᱫ ᱞᱮᱠᱟ ᱠᱚ ᱡᱚᱲᱟ᱾ ᱠᱷᱮᱞᱰᱩ ᱮᱱᱮᱡ ᱠᱟᱱᱟ ᱠᱚ ᱪᱚᱦᱚᱲ ᱪᱚᱦᱚᱲ ᱪᱷᱟᱹᱛᱤᱠ ᱠᱚᱣᱟᱜ ᱛᱟᱞᱟ ᱨᱟᱪᱟᱨᱮ᱾ ᱵᱟᱝ ᱫᱚ ᱥᱮᱵᱮᱞ ᱥᱚᱲᱚᱢ ᱨᱟᱥᱟ ᱢᱮᱱᱟᱜ ᱛᱮ, ᱵᱟᱝ ᱫᱚ ᱥᱟᱹᱨᱤ ᱠᱩᱥᱤ ᱵᱟᱥᱤ ᱧᱮᱞᱛᱮ, ᱵᱟᱝ ᱫᱤᱥᱟᱹ ᱠᱟᱛᱮ, ᱵᱟᱝ ᱩᱭᱦᱟᱹᱨ ᱠᱟᱛᱮ ᱜᱷᱤᱴ ᱜᱷᱤᱴ ᱠᱚ ᱫᱟᱹᱲ ᱥᱚᱡᱷᱮ ᱜᱚᱫᱟ ᱚᱱᱛᱮ᱾ ᱦᱤᱲᱤᱧ ᱟᱠᱟᱫ ᱛᱟᱠᱚᱣᱟ ᱟᱹᱠᱤᱞ ᱜᱮᱭᱟᱱ ᱨᱮᱱᱟᱜ ᱵᱩᱨᱫᱷᱤ ᱫᱤᱥᱟᱹ ᱫᱚ ᱯᱟᱸᱡᱟᱣ᱾ ᱢᱟᱹᱱ ᱢᱚᱦᱚᱛ ᱞᱚᱴᱚᱢ ᱪᱟᱵᱟᱜ ᱠᱟᱱ ᱨᱮᱦᱚᱸ, ᱮᱱᱦᱚᱸ ᱵᱟᱹᱱᱩᱜ ᱟᱱ ᱛᱟᱠᱚᱣᱟ ᱮᱠᱟᱞ ᱵᱚᱛᱚᱨ ᱞᱟᱡᱟᱣ᱾ ᱡᱟᱹᱛ ᱥᱟᱶᱛᱟ ᱫᱷᱚᱨᱚᱢ ᱠᱚᱨᱚᱢ ᱡᱷᱚᱛᱚ ᱜᱮ ᱪᱚᱢ ᱟᱹᱠᱷᱨᱤᱧ ᱠᱷᱟᱱ, ᱮ ᱟᱹᱫᱤᱢ ᱠᱷᱮᱨᱣᱟᱞ, ᱢᱟᱥᱮ ᱪᱮᱫ ᱟᱛᱮ ᱟᱢ ᱫᱚᱢ ᱛᱟᱦᱮᱱ ᱠᱟᱱ? ᱛᱤ ᱡᱟᱸᱜᱟ ᱨᱟᱹᱯᱩᱫ ᱟᱠᱟᱱ ᱛᱟᱢ ᱞᱮᱠᱟ ᱠᱟᱠᱟᱡ ᱠᱩᱠᱩᱡ᱾ ᱥᱟᱹᱨᱤᱜᱮ ᱵᱟᱝ ᱫᱤᱥᱟᱹ ᱠᱟᱛᱮᱢ ᱛᱟᱲᱟᱢ ᱞᱮᱠᱷᱟᱱ ᱮᱠᱟᱞ ᱟᱢ ᱫᱚᱢ ᱥᱚᱢᱚᱫ ᱜᱩᱡᱩᱜ᱾ ᱢᱟ ᱮᱱᱠᱷᱟᱱ ᱡᱚᱦᱟᱨ᱾ ᱱᱤᱭᱟᱹ ᱛᱟᱭᱚᱢ ᱫᱚ ᱢᱤᱫᱴᱟᱝ ᱥᱟᱶᱛᱟ ᱟᱹᱨᱤ ᱥᱮᱨᱮᱧ ᱵᱚᱱ ᱟᱸᱡᱚᱢ ᱞᱮᱜᱮ᱾ ᱟᱫᱚ ᱨᱟᱦᱟ, ᱥᱟᱶᱛᱟ ᱟᱹᱨᱤ ᱨᱟᱦᱟ ᱦᱟᱸᱜ ᱟᱸᱡᱚᱢ ᱜᱚᱫ ᱞᱮᱜᱮ ᱵᱚᱱ᱾ ᱛᱤᱱᱟᱹᱜ ᱜᱟᱱ ᱨᱟᱦᱟ ᱠᱚ ᱜᱟᱱ ᱫᱟᱲᱮᱭᱟᱜ ᱠᱟᱱᱟ ᱥᱮ ᱵᱟᱝ, ᱟᱸᱡᱚᱢ ᱫᱚᱯᱮ ᱟᱸᱡᱚᱢ ᱟᱠᱟᱫᱟ ᱦᱟᱸᱜ᱾ ᱛᱮᱦᱮᱧ ᱦᱚᱸ ᱠᱟᱹᱴᱤᱡ ᱧᱮᱞ ᱛᱟᱵᱚᱱ ᱯᱮ, ᱚᱱᱟ ᱟᱹᱲᱤᱡ ᱠᱚ ᱦᱩᱲᱟᱹᱜ ᱠᱚ ᱛᱟᱦᱮᱱ ᱠᱷᱟᱱ ᱫᱚ ᱧᱮᱞ ᱥᱚᱡᱷᱮ ᱠᱟᱜ ᱯᱮ᱾ ᱦᱟᱯᱲᱟᱢ ᱠᱚᱣᱟᱜ ᱦᱚᱦᱚᱨ ᱰᱟᱦᱟᱨ ᱫᱮᱵᱚᱱ ᱯᱟᱸᱡᱟᱭ ᱥᱟᱱᱟᱢ ᱜᱮ᱾ ᱵᱤᱦᱤᱨ ᱵᱟᱭᱟᱨ ᱵᱟᱱᱴᱟ ᱠᱚᱣᱟᱜ ᱦᱩᱞ ᱫᱮᱵᱚᱱ ᱩᱭᱦᱟᱹᱨᱟ᱾ ᱦᱟᱯᱲᱟᱢ ᱠᱚᱣᱟᱜ ᱦᱚᱦᱚᱨ ᱰᱟᱦᱟᱨ ᱫᱮᱵᱚᱱ ᱯᱟᱸᱡᱟᱭ ᱥᱟᱱᱟᱢ ᱜᱮ᱾ ᱵᱤᱦᱤᱨ ᱵᱟᱭᱟᱨ ᱵᱟᱱᱴᱟ ᱠᱚᱣᱟᱜ ᱦᱩᱞ ᱫᱮᱵᱚᱱ ᱩᱭᱦᱟᱹᱨᱟ᱾ ᱢᱟᱥᱮ ᱱᱤᱫᱷᱟᱹᱱ ᱟᱠᱟᱱ, ᱱᱟᱪᱟᱨ ᱟᱠᱟᱱ ᱡᱟᱹᱛᱤ ᱥᱟᱶᱛᱟ ᱫᱮᱥ ᱵᱚᱦᱚᱭᱟ ᱫᱮᱵᱚᱱ ᱛᱚᱨᱟᱣᱟ᱾ ᱢᱟᱥᱮ ᱱᱤᱫᱷᱟᱹᱱ ᱟᱠᱟᱱ, ᱱᱟᱪᱟᱨ ᱟᱠᱟᱱ ᱡᱟᱹᱛᱤ ᱥᱟᱶᱛᱟ ᱫᱮᱥ ᱵᱚᱦᱚᱭᱟ ᱫᱮᱵᱚᱱ ᱛᱚᱨᱟᱣᱟ᱾ ᱥᱟᱹᱨᱤ ᱥᱩᱞᱩᱠ ᱰᱟᱦᱟᱨ ᱛᱮ ᱫᱮᱵᱚᱱ ᱛᱟᱲᱟᱢ ᱥᱟᱱᱟᱢ ᱜᱮ, ᱜᱩᱨᱩ ᱜᱚᱢᱠᱮ ᱱᱩᱫᱩᱜ ᱰᱟᱦᱟᱨ ᱫᱮᱵᱚᱱ ᱯᱟᱹᱣᱲᱤ ᱥᱟᱱᱟᱢ ᱜᱮ᱾ ᱥᱟᱹᱨᱤ ᱥᱩᱞᱩᱠ ᱰᱟᱦᱟᱨ ᱛᱮ ᱫᱮᱵᱚᱱ ᱛᱟᱲᱟᱢ ᱥᱟᱱᱟᱢ ᱜᱮ, ᱜᱩᱨᱩ ᱜᱚᱢᱠᱮ ᱱᱩᱫᱩᱜ ᱰᱟᱦᱟᱨ ᱫᱮᱵᱚᱱ ᱯᱟᱹᱣᱲᱤ ᱥᱟᱱᱟᱢ ᱜᱮ᱾ ᱢᱟᱥᱮ ᱱᱤᱫᱷᱟᱹᱱ ᱟᱠᱟᱱ, ᱱᱟᱪᱟᱨ ᱟᱠᱟᱱ ᱟᱹᱨᱤᱪᱟᱹᱞᱤ ᱫᱷᱚᱨᱚᱢ ᱠᱚᱨᱚᱢ ᱫᱮᱵᱚᱱ ᱫᱩᱞᱟᱹᱲᱟ᱾ ᱢᱟᱥᱮ ᱱᱤᱫᱷᱟᱹᱱ ᱟᱠᱟᱱ, ᱱᱟᱪᱟᱨ ᱟᱠᱟᱱ ᱟᱹᱨᱤᱪᱟᱹᱞᱤ ᱫᱷᱚᱨᱚᱢ ᱠᱚᱨᱚᱢ ᱫᱮᱵᱚᱱ ᱫᱩᱞᱟᱹᱲᱟ᱾ ᱟᱵᱚ ᱛᱟᱞᱟ ᱡᱩᱢᱤᱫ ᱫᱟᱲᱮ ᱫᱮᱥᱮ ᱫᱮᱵᱚᱱ ᱠᱮᱴᱮᱡᱟ, ᱵᱟᱹᱭᱨᱤ ᱠᱚᱣᱟᱜ ᱡᱩᱢᱤᱫ ᱫᱟᱲᱮ ᱫᱮᱥᱮ ᱫᱮᱵᱚᱱ ᱯᱮᱴᱮᱡᱟ᱾ ᱟᱵᱚ ᱛᱟᱞᱟ ᱡᱩᱢᱤᱫ ᱫᱟᱲᱮ ᱫᱮᱥᱮ ᱫᱮᱵᱚᱱ ᱠᱮᱴᱮᱡᱟ, ᱵᱟᱹᱭᱨᱤ ᱠᱚᱣᱟᱜ ᱡᱩᱢᱤᱫ ᱫᱟᱲᱮ ᱫᱮᱥᱮ ᱫᱮᱵᱚᱱ ᱯᱮᱴᱮᱡᱟ᱾ ᱢᱟᱥᱮ ᱱᱤᱫᱷᱟᱹᱱ ᱟᱠᱟᱱ, ᱱᱟᱪᱟᱨ ᱟᱠᱟᱱ ᱟᱹᱭᱫᱟᱹᱨ ᱛᱟᱵᱚᱱ ᱫᱮᱥᱮ ᱵᱚᱭᱦᱟ ᱫᱮᱵᱚᱱ ᱦᱟᱛᱟᱣᱟ᱾ ᱥᱟᱹᱨᱤ ᱱᱚᱴᱟᱝ ᱟᱵᱚᱱ ᱦᱤᱯᱤᱲ ᱦᱤᱯᱤᱲ, ᱟᱵᱚ ᱨᱮᱱᱟᱜ ᱥᱟᱹᱨᱤ ᱡᱤᱛᱠᱟᱹᱨ ᱡᱚᱭ ᱪᱤᱨ᱾ ᱥᱟᱹᱨᱤ ᱱᱚᱴᱟᱝ ᱟᱵᱚᱱ ᱦᱤᱯᱤᱲ ᱦᱤᱯᱤᱲ, ᱟᱵᱚ ᱨᱮᱱᱟᱜ ᱥᱟᱹᱨᱤ ᱡᱤᱛᱠᱟᱹᱨ ᱡᱚᱭ ᱪᱤᱨ᱾ ᱥᱟᱹᱨᱤ ᱱᱚᱴᱟᱝ ᱟᱵᱚᱱ ᱦᱤᱯᱤᱲ ᱦᱤᱯᱤᱲ, ᱟᱵᱚ ᱨᱮᱱᱟᱝ ᱥᱟᱹᱨᱤ ᱡᱤᱛᱠᱟᱹᱨ ᱡᱚᱭ ᱪᱤᱨ᱾ ᱡᱚᱦᱟᱨ᱾